ᱡᱚᱦᱟᱨ ᱜᱮ᱾ ᱟᱹᱞᱤᱧ ᱫᱚ ᱥᱟᱢᱥᱩᱱᱫᱚᱨ ᱢᱟᱹᱡᱷᱤ ᱟᱨ ᱫᱤᱥᱚᱢ ᱛᱟᱹᱞᱤᱧ ᱫᱚ ᱩᱲᱤᱥᱥᱟ, ᱵᱟᱞᱮᱥᱚᱨ, ᱱᱤᱲᱟᱜᱤᱨᱤ, ᱟᱹᱛᱩ ᱚᱥᱛᱚᱨᱟᱹᱠᱷᱤ᱾ ᱪᱮᱫ ᱪᱮᱫ ᱯᱷᱤᱞᱢ ᱟᱹᱵᱤᱱᱟᱜ ᱢᱮᱱᱟᱜᱼᱟ? ᱱᱤᱛ ᱫᱷᱟᱹᱵᱤᱡ ᱛᱮ ᱢᱤᱫᱴᱟᱝ ᱯᱷᱤᱪᱟᱨ ᱯᱷᱤᱞᱢ ᱠᱟᱹᱢᱤ ᱦᱩᱭ ᱞᱮᱱᱟ, ᱚᱱᱟ ᱫᱚ ᱥᱚᱵᱚᱨᱱᱟᱠᱷᱟ ᱥᱩᱨᱩᱵᱟᱹᱞᱤ᱾ 2018 ᱡᱩᱞᱟᱭ ᱢᱟᱹᱦᱱᱟᱹ ᱨᱮ ᱚᱱᱟ ᱫᱚᱵᱚᱱ ᱨᱤᱞᱤᱡᱽ ᱞᱮᱜᱼᱟ᱾ ᱟᱨ ᱥᱚᱨᱴ ᱯᱷᱤᱞᱢ ᱢᱤᱫᱴᱟᱝ ᱠᱩᱠᱞᱤ, ᱚᱱᱟ ᱫᱚ 2019 ᱡᱩᱱ ᱨᱮ ᱱᱟᱦᱟᱜ ᱚᱱᱟ ᱫᱚ ᱱᱚᱝᱠᱟ ᱠᱚᱢᱯᱤᱴᱤᱥᱚᱱ ᱯᱞᱟᱴᱯᱷᱚᱨᱢ ᱨᱮ ᱱᱟᱦᱟᱜ ᱚᱱᱟ ᱫᱚᱵᱚᱱ ᱣᱟᱨᱞᱰ ᱯᱨᱤᱢᱤᱭᱟᱨ ᱛᱟᱦᱮᱸ ᱠᱟᱱᱟ, ᱵᱟᱦᱨᱮ ᱠᱚᱱᱴᱨᱤ ᱨᱮᱜᱮ ᱚᱱᱟ ᱫᱚ ᱨᱤᱞᱤᱡᱽ ᱦᱩᱭ ᱞᱮᱱᱟ᱾ ᱛᱚ ᱚᱠᱟ ᱚᱠᱟ ᱠᱩᱠᱞᱤ ᱨᱮ ᱚᱠᱟ ᱚᱠᱟ ᱥᱤᱨᱯᱷᱟᱹᱭ ᱦᱟᱢᱮᱴ ᱟᱠᱟᱫ, ᱚᱱᱟ ᱠᱟᱹᱴᱤᱡ ᱠᱷᱟᱴᱚ ᱛᱮᱵᱤᱱ ᱞᱟᱹᱭ ᱧᱚᱜᱟ? ᱮᱠᱪᱩᱭᱮᱞᱤ ᱠᱩᱠᱞᱤ ᱚᱱᱠᱟ ᱞᱟᱹᱭ ᱜᱟᱱᱚᱜᱼᱟ, ᱥᱤᱨᱯᱷᱟᱹ ᱫᱚ ᱟᱹᱰᱤ ᱟᱭᱢᱟ ᱦᱟᱢᱮᱴ ᱟᱠᱟᱫᱼᱟ᱾ ᱱᱤᱛ ᱫᱷᱟᱹᱵᱤᱡ ᱛᱮ 121 ᱟᱣᱟᱨᱰ ᱱᱮᱥᱱᱟᱞ ᱟᱨ ᱤᱱᱴᱟᱨᱱᱮᱥᱱᱟᱞ ᱞᱮᱵᱮᱞ ᱠᱷᱚᱱᱟᱜ 17ᱴᱤ ᱠᱟᱱᱴᱨᱤ, ᱴᱳᱴᱟᱞ ᱛᱷᱨᱩ ᱟᱣᱩᱴ ᱣᱟᱨᱞᱰ ᱨᱮ 17ᱴᱤ ᱠᱟᱱᱴᱨᱤ ᱠᱷᱚᱱᱟᱜ 121 ᱟᱣᱟᱨᱰ ᱮ ᱦᱟᱢᱮᱴ ᱟᱠᱟᱫᱼᱟ᱾ ᱟᱵᱚᱨᱮᱱ ᱡᱟᱦᱟᱸ ᱛᱤᱱᱟᱹᱜ ᱯᱷᱤᱞᱢ ᱢᱮᱠᱟᱨᱥ ᱠᱚ ᱢᱮᱱᱟᱜ ᱠᱚᱣᱟ, ᱩᱱᱠᱩ ᱱᱚᱣᱟ ᱡᱤᱱᱤᱥᱴᱟ ᱱᱮᱥᱱᱟᱞ ᱪᱮ ᱤᱱᱴᱟᱨᱱᱮᱥᱱᱟᱞ ᱨᱮ ᱫᱟᱣ ᱦᱟᱛᱟᱣ ᱞᱟᱹᱜᱤᱫ ᱵᱟᱝ ᱠᱚ ᱩᱭᱦᱟᱹᱨ ᱧᱟᱢ ᱟᱠᱟᱫᱼᱟ, ᱪᱮ ᱵᱟᱝ ᱠᱚ ᱵᱟᱲᱟᱭᱟ ᱱᱚᱝᱠᱟᱱ ᱦᱚᱸ ᱫᱤᱥᱚᱢ, ᱵᱟᱦᱨᱮ ᱫᱤᱥᱚᱢ ᱠᱚᱨᱮ ᱠᱷᱚᱱ ᱥᱤᱨᱯᱟᱹ ᱦᱮᱡ ᱫᱟᱲᱮᱭᱟᱜᱼᱟ ᱢᱮᱱᱛᱮ? ᱱᱚᱣᱟ ᱫᱚ ᱱᱟᱦᱟᱜ ᱮᱴᱟᱜ ᱦᱚᱲᱟᱜ ᱠᱟᱛᱷᱟ ᱟᱹᱞᱤᱧ ᱞᱟᱹᱭ ᱛᱩᱫ ᱱᱟᱦᱟᱜ ᱚᱱᱟ ᱫᱚ ᱠᱟᱹᱴᱤᱡ ᱱᱟᱥᱮᱱᱟᱜ ᱠᱚᱴᱷᱤᱱ ᱧᱚᱜ ᱜᱮᱭᱟ᱾ ᱮᱱ ᱨᱮᱦᱚᱸ ᱢᱤᱫᱴᱟᱝ ᱡᱮᱱᱟᱨᱟᱞ ᱞᱮᱠᱟᱛᱮ, ᱢᱟᱱᱮ ᱥᱟᱫᱷᱟᱨᱚᱱ ᱪᱮᱛᱟᱱ ᱨᱮᱱᱟᱜ ᱠᱟᱛᱷᱟ ᱞᱮᱠᱟᱛᱮ ᱱᱚᱣᱟ ᱞᱤᱧ ᱞᱟᱹᱭ ᱫᱟᱲᱮᱭᱟᱜᱼᱟ ᱡᱮ ᱱᱤᱛ ᱞᱮᱠᱟᱱ ᱥᱚᱢᱚᱭ ᱨᱮ ᱵᱟᱲᱟᱭ ᱵᱟᱯᱲᱟᱭ ᱫᱚ ᱱᱟᱦᱟᱜ ᱡᱚᱛᱚ ᱜᱮᱵᱚᱱ ᱵᱟᱲᱟᱭᱮᱫ ᱜᱮᱭᱟ᱾ ᱤᱠᱷᱟᱹᱱ ᱡᱩᱫᱤ ᱠᱟᱹᱢᱤ ᱨᱮ ᱚᱱᱟ ᱠᱳᱣᱟᱞᱤᱴᱤ ᱟᱹᱵᱤᱱ ᱵᱤᱱ ᱟᱹᱜᱩ ᱫᱟᱲᱮᱭᱟᱜᱼᱟ, ᱛᱚᱵᱮ ᱫᱚ ᱚᱱᱟ ᱫᱚ ᱟᱵᱚ ᱫᱤᱥᱚᱢ ᱥᱩᱢᱩᱝ ᱫᱚ ᱵᱟᱝᱟ, ᱵᱟᱦᱨᱮ ᱫᱤᱥᱚᱢ ᱠᱚᱨᱮ ᱦᱚᱸ ᱚᱱᱟ ᱫᱚ ᱟᱹᱵᱤᱱ ᱴᱷᱟᱶ ᱵᱤᱱ ᱧᱟᱢ ᱫᱟᱲᱮᱭᱟᱜ ᱜᱮᱭᱟ, ᱥᱤᱨᱯᱟᱹ ᱦᱚᱸᱵᱤᱱ ᱦᱟᱢᱮᱴ ᱫᱟᱲᱮᱭᱟᱜ ᱜᱮᱭᱟ᱾ ᱛᱚ ᱠᱟᱛᱷᱟ ᱫᱚ ᱦᱩᱭᱩᱜ ᱠᱟᱱᱟ, ᱚᱱᱟ ᱞᱮᱠᱟᱱ ᱠᱟᱹᱢᱤ ᱥᱟᱯᱲᱟᱣ ᱫᱚᱨᱠᱟᱨᱚᱜ ᱠᱟᱱᱟ, ᱩᱭᱦᱟᱹᱨ ᱫᱚᱨᱠᱟᱨᱚᱜ ᱠᱟᱱᱟ᱾ ᱱᱤᱛᱚᱜ ᱡᱟᱹᱥᱛᱤ ᱟᱵᱚ ᱥᱟᱱᱛᱟᱲ ᱯᱷᱤᱞᱢ ᱯᱚᱨᱫᱟ ᱛᱮ ᱵᱟᱭ ᱦᱤᱡᱩᱜ ᱠᱟᱱᱟ᱾ ᱫᱤᱱ ᱞᱚᱠᱰᱟᱣᱩᱱ ᱯᱚᱨᱮ ᱠᱷᱚᱱ ᱯᱟᱞᱮᱫ ᱱᱟᱣᱟ ᱯᱷᱤᱞᱢ ᱜᱮ ᱵᱟᱝ ᱦᱮᱡ ᱟᱠᱟᱱᱟ ᱤᱧᱟᱹᱜ ᱩᱭᱦᱟᱹᱨ ᱨᱮ᱾ ᱪᱮᱫ ᱠᱚ ᱮᱴᱠᱮᱴᱚᱬᱮ ᱠᱷᱟᱹᱛᱤᱨ ᱛᱮ ᱟᱵᱚ ᱯᱷᱤᱞᱢ ᱵᱟᱭ ᱦᱤᱡᱩᱜ ᱠᱟᱱᱟ? ᱮᱴᱠᱮᱴᱚᱬᱮ, ᱢᱤᱫᱴᱟᱝ ᱢᱟᱨᱟᱝ ᱮᱴᱠᱮᱴᱚᱬᱮ ᱫᱚ ᱱᱚᱣᱟ ᱠᱟᱱᱟ, ᱢᱤᱫᱴᱟᱝ ᱯᱷᱤᱞᱢ ᱵᱮᱱᱟᱣ ᱛᱟᱭᱚᱢ ᱯᱨᱚᱰᱭᱩᱥᱚᱨ ᱡᱩᱫᱤ ᱨᱮᱵᱷᱮᱱᱤᱭᱩ ᱵᱟᱭ ᱡᱮᱱᱟᱨᱮᱴ ᱨᱩᱣᱟᱹᱲ ᱫᱟᱲᱮᱭᱟᱜ ᱠᱟᱱᱟ, ᱛᱚᱵᱮ ᱫᱚ ᱩᱱᱤ ᱟᱨ ᱢᱤᱫᱴᱟᱝ ᱯᱷᱤᱞᱢ ᱥᱟᱯᱲᱟᱣ ᱨᱮᱱᱟᱜ ᱫᱤᱞ ᱫᱟᱲᱮ ᱫᱚ ᱵᱟᱭ ᱧᱟᱢᱮᱜᱼᱟ᱾ ᱟᱨ ᱱᱚᱜᱼᱚᱭ ᱞᱚᱠᱰᱟᱣᱩᱱ ᱠᱟᱛᱷᱟ ᱡᱟᱦᱟᱸ ᱵᱤᱱ ᱢᱮᱱᱮᱜᱼᱟ, ᱡᱷᱚᱛᱚ ᱜᱮᱵᱚᱱ ᱦᱩᱨᱠᱟᱹᱱ ᱯᱟᱴᱮᱫ ᱞᱮᱱᱟ᱾ ᱟᱨ ᱚᱱᱟ ᱥᱚᱢᱚᱭ ᱨᱮ ᱯᱟᱵᱽᱞᱤᱠ ᱡᱟᱭᱜᱟ ᱜᱮᱫᱟᱨᱤᱝ ᱨᱮᱱᱟᱜ ᱯᱟᱨᱢᱤᱥᱚᱱ ᱦᱚᱸ ᱵᱟᱝ ᱛᱟᱦᱮᱸ ᱠᱟᱱᱟ᱾ ᱟᱨ ᱡᱟᱦᱟᱸ ᱞᱮᱠᱟ ᱜᱮ ᱱᱟᱦᱟᱜ ᱯᱷᱤᱞᱢ ᱨᱮᱱᱟᱜ ᱟᱵᱚ ᱥᱳ ᱨᱮᱱᱟᱜ ᱥᱤᱥᱴᱮᱢ ᱛᱟᱦᱮᱸ ᱠᱟᱱᱟ, ᱜᱨᱟᱣᱩᱱᱰ ᱥᱳ ᱠᱚ, ᱚᱱᱟ ᱠᱚᱦᱚᱸ ᱵᱤᱞᱠᱩᱞ ᱜᱮ ᱵᱟᱝ ᱦᱩᱭ ᱞᱮᱱ ᱛᱟᱦᱮᱸᱫ᱾ ᱛᱚ ᱱᱚᱣᱟ ᱠᱚ ᱢᱤᱫᱴᱟᱝ ᱠᱟᱨᱚᱱ ᱦᱩᱭ ᱫᱟᱲᱮᱭᱟᱜ ᱠᱟᱱᱟ ᱡᱮ ᱡᱟᱦᱟᱸ ᱛᱤᱱᱟᱹᱝ ᱜᱮ ᱯᱷᱤᱞᱢ ᱠᱚ ᱵᱮᱱᱟᱣ ᱞᱮᱱ ᱛᱟᱦᱮᱸᱫ, ᱚᱱᱟ ᱢᱟᱨᱠᱮᱴ ᱛᱮ ᱵᱟᱝ ᱪᱟᱞᱟᱣ ᱟᱠᱟᱱ ᱠᱷᱟᱹᱛᱤᱨ ᱯᱟᱞᱮ ᱨᱤᱴᱟᱨᱱ ᱵᱟᱝ ᱦᱮᱡ ᱟᱠᱟᱱᱟ᱾ ᱟᱨ ᱚᱱᱟ ᱦᱚᱸ ᱢᱤᱫᱴᱟᱝ ᱠᱟᱨᱚᱱ ᱦᱩᱭ ᱫᱟᱲᱮᱭᱟᱜ ᱠᱟᱱᱟ ᱡᱮ ᱱᱟᱣᱟ ᱱᱟᱣᱟ ᱠᱟᱹᱢᱤ ᱵᱟᱝ ᱦᱤᱡᱩᱜ ᱨᱮᱱᱟᱜ᱾ ᱪᱮᱫ ᱵᱚ ᱪᱤᱠᱟ ᱞᱮᱠᱷᱟᱱ ᱫᱚ ᱡᱟᱹᱥᱛᱤ ᱢᱟᱨᱠᱮᱴᱤᱝᱚᱜᱼᱟ ᱥᱮ ᱟᱨ ᱱᱟᱣᱟ ᱱᱟᱣᱟ ᱯᱷᱤᱞᱢ ᱫᱤᱱ ᱦᱤᱞᱳᱜ ᱢᱟᱨᱠᱮᱴ ᱛᱮ ᱫᱤᱱ ᱦᱤᱞᱳᱜ ᱦᱤᱡᱩᱜᱼᱟ? ᱟᱵᱚ ᱢᱟᱨᱠᱮᱴᱤᱝ ᱥᱤᱥᱴᱮᱢ ᱢᱤᱫᱴᱟᱝ ᱥᱴᱨᱟᱠᱪᱟᱨ ᱨᱩᱣᱟᱹᱛᱮ ᱛᱤᱱ ᱵᱷᱳᱨ ᱵᱟᱝ ᱦᱮᱡ ᱟᱠᱟᱱ ᱛᱟᱵᱚᱣᱟ, ᱱᱚᱣᱟ ᱡᱤᱱᱤᱥ ᱫᱚ ᱵᱟᱵᱚᱱ ᱫᱟᱲᱮᱭᱟᱜᱼᱟ᱾ ᱛᱚ ᱚᱱᱟ ᱞᱟᱹᱜᱤᱫ ᱛᱮ ᱡᱟᱦᱟᱸ ᱞᱮᱠᱟᱱ ᱥᱟᱯᱲᱟᱣ ᱞᱟᱹᱠᱛᱤ ᱠᱟᱱᱟ, ᱚᱱᱟ ᱫᱚ ᱡᱷᱚᱛᱚ ᱦᱚᱲ ᱢᱮᱥᱟ ᱠᱟᱛᱮ, ᱠᱟᱞᱮᱠᱴᱤᱵᱷᱞᱤ, ᱚᱠᱚᱭ ᱮᱠᱞᱟ ᱛᱮᱫᱚ ᱱᱚᱣᱟ ᱡᱤᱱᱤᱥ ᱫᱚ ᱵᱟᱵᱚᱱ ᱫᱟᱲᱮᱭᱟᱜᱼᱟ᱾ ᱪᱮᱫᱟᱜ ᱥᱮ ᱱᱟᱥᱮᱱᱟᱜ ᱠᱟᱛᱷᱟ ᱞᱤᱧ ᱟᱛᱨᱮ ᱧᱚᱜᱟ, ᱮᱴᱟᱜ ᱤᱱᱰᱟᱥᱴᱨᱤ ᱟᱨ ᱟᱵᱚᱣᱟᱜ ᱤᱱᱰᱟᱥᱴᱨᱤ ᱵᱷᱤᱛᱨᱤ ᱨᱮᱫᱚ 100 ᱥᱟᱞ ᱠᱷᱚᱱ ᱦᱚᱸ ᱵᱟᱹᱲᱛᱤ ᱨᱮᱱᱟᱜ ᱜᱮᱯ ᱢᱮᱱᱟᱜᱼᱟ᱾ ᱩᱱᱠᱩ ᱡᱟᱦᱟᱸ ᱦᱚᱨ ᱛᱮᱠᱚ ᱛᱟᱲᱟᱢᱮᱜᱼᱟ, ᱟᱵᱚ ᱚᱱᱟ ᱦᱚᱨ ᱫᱚ ᱴᱟᱴᱠᱟ ᱫᱚ ᱵᱟᱵᱚᱱ ᱛᱟᱲᱟᱢ ᱫᱟᱲᱮᱭᱟᱜᱼᱟ᱾ ᱟᱹᱰᱤᱜᱟᱱ ᱡᱤᱱᱤᱥ ᱚᱸᱰᱮ ᱢᱮᱴᱟᱨᱮᱜᱼᱟᱭ᱾ ᱯᱷᱟᱭᱱᱮᱱᱥᱟᱞ ᱟᱹᱰᱤ ᱢᱟᱨᱟᱝ ᱡᱤᱱᱤᱥ, ᱯᱨᱚᱢᱳᱴᱚᱨ ᱟᱹᱰᱤ ᱢᱟᱨᱟᱝ ᱡᱤᱱᱤᱥ, ᱥᱟᱯᱳᱨᱴᱚᱨ ᱟᱹᱰᱤ ᱢᱟᱨᱟᱝ ᱡᱤᱱᱤᱥ, ᱟᱨ ᱯᱟᱵᱽᱞᱤᱠ ᱠᱚᱣᱟᱜ ᱨᱮᱥᱯᱚᱱᱥᱤᱵᱤᱞᱤᱴᱤ᱾ ᱛᱤᱱ ᱵᱷᱳᱨ ᱯᱟᱵᱽᱞᱤᱠ, ᱟᱵᱚᱨᱮᱱ ᱯᱟᱵᱽᱞᱤᱠ ᱵᱟᱠᱚ ᱩᱭᱦᱟᱹᱨ ᱟᱠᱟᱫᱼᱟ ᱡᱮ ᱟᱞᱮ ᱟᱞᱮᱭᱟᱜ ᱯᱷᱤᱞᱢ ᱫᱚ ᱯᱟᱨᱫᱟ ᱨᱮᱜᱮ ᱞᱮ ᱧᱮᱞᱟ, ᱩᱱ ᱵᱷᱳᱨ ᱫᱚ ᱱᱚᱣᱟ ᱠᱚ ᱡᱤᱱᱤᱥ ᱫᱚ ᱠᱷᱟᱹᱞᱤ ᱜᱟᱞᱢᱟᱨᱟᱣ ᱨᱮᱜᱮ ᱱᱟᱜ ᱛᱟᱦᱮᱱ ᱛᱟᱵᱚᱣᱟ, ᱤᱠᱷᱟᱹᱱ ᱚᱱᱟ ᱨᱮᱱᱟᱜ ᱨᱮᱡᱟᱞᱴ ᱫᱚ ᱱᱟᱜ ᱵᱟᱵᱚᱱ ᱧᱟᱢ ᱫᱟᱲᱮᱭᱟᱜᱼᱟ᱾ ᱚᱠᱚᱭ ᱠᱚᱣᱟᱜ ᱟᱺᱜᱤᱵᱷᱟᱨ ᱛᱟᱦᱮᱱᱟ ᱡᱮ ᱱᱚᱣᱟ ᱴᱷᱤᱠ ᱥᱮ ᱢᱟᱨᱠᱮᱴᱤᱝ ᱦᱩᱭᱩᱜᱼᱟ ᱟᱨ ᱟᱵᱚ ᱤᱱᱰᱟᱥᱴᱨᱤ ᱟᱨᱦᱚᱸᱭ ᱜᱨᱳᱭᱟ, ᱚᱱᱟ ᱠᱚ ᱚᱠᱚᱭᱟᱜ ᱟᱺᱜᱤᱵᱷᱟᱨ ᱠᱷᱟᱱ ᱫᱚ ᱱᱟᱯᱟᱭᱚᱜᱼᱟ? ᱧᱮᱞ ᱵᱤᱱ, ᱱᱚᱣᱟ ᱫᱚ ᱱᱟᱜ ᱥᱟᱱᱟᱢ ᱜᱮᱵᱚᱱ ᱵᱟᱲᱟᱭ ᱜᱮᱭᱟ, ᱩᱲᱤᱥᱥᱟ, ᱵᱮᱝᱜᱚᱞ, ᱵᱤᱦᱟᱨ, ᱡᱷᱟᱲᱠᱷᱚᱸᱰ, ᱡᱟᱭᱜᱟ ᱡᱟᱭᱜᱟ ᱨᱮ ᱟᱹᱰᱤ ᱟᱭᱢᱟ ᱥᱚᱝᱜᱚᱴᱷᱚᱱ ᱢᱮᱱᱟᱜᱼᱟ᱾ ᱱᱚᱣᱟ ᱤᱫᱤ ᱠᱟᱛᱮ ᱟᱹᱰᱤᱜᱟᱱ ᱠᱟᱛᱷᱟ ᱠᱚ ᱜᱟᱞᱚᱪᱮᱫ ᱜᱮᱭᱟ, ᱟᱠᱚᱣᱟᱜ ᱡᱟᱭᱜᱟ ᱨᱮ ᱟᱹᱰᱤ ᱱᱟᱯᱟᱭ ᱠᱚ ᱠᱟᱛᱷᱟᱜ ᱠᱟᱱ ᱜᱮᱭᱟ᱾ ᱱᱚᱣᱟ ᱫᱚ ᱟᱹᱰᱤ ᱟᱯᱨᱤᱥᱤᱭᱮᱴ ᱨᱮᱱᱟᱜ ᱠᱟᱛᱷᱟ ᱠᱟᱱᱟ᱾ ᱤᱠᱷᱟᱹᱱ ᱟᱵᱚ ᱱᱚᱣᱟ ᱡᱤᱱᱤᱥ ᱤᱢᱯᱞᱤᱢᱮᱱᱴᱮᱥᱚᱱ ᱯᱷᱮᱡᱽ ᱨᱮ ᱡᱮᱛᱮ ᱵᱚᱱ ᱦᱤᱡᱩᱜ ᱠᱟᱱᱟ, ᱢᱤᱫᱴᱟᱝ ᱢᱤᱫ ᱡᱟᱭᱜᱟ ᱨᱮ ᱵᱟᱵᱚᱱ ᱛᱤᱸᱜᱩ ᱠᱮᱴᱮᱡ ᱫᱟᱲᱮᱭᱟᱜ ᱠᱟᱱᱟ, ᱵᱟᱵᱚᱱ ᱤᱭᱩᱱᱟᱭᱤᱴ ᱫᱟᱲᱮᱭᱟᱜ ᱠᱟᱱᱟ᱾ ᱚᱱᱟ ᱤᱫᱤ ᱠᱟᱛᱮ ᱠᱟᱛᱷᱟ ᱵᱟᱝ ᱠᱮᱴᱮᱡᱚᱜ ᱠᱟᱱᱟ, ᱟᱨ ᱚᱱᱟ ᱤᱫᱤ ᱠᱟᱛᱮ ᱟᱵᱚ ᱚᱱᱟ ᱫᱤᱥ ᱦᱩᱫᱤᱥ ᱟᱵᱚᱣᱟᱜ ᱵᱟᱵᱚᱱ ᱯᱷᱩᱞᱯᱷᱤᱞ ᱫᱟᱲᱮᱭᱟᱜ ᱠᱟᱱᱟ᱾ ᱟᱨ ᱢᱤᱫᱴᱟᱝ ᱠᱟᱛᱷᱟ ᱵᱚᱱ ᱞᱟᱹᱭ ᱫᱟᱲᱮᱭᱟᱜᱼᱟ, ᱟᱵᱚᱨᱮᱱ ᱡᱟᱦᱟᱸᱭ ᱜᱮ ᱨᱟᱡᱽᱱᱤᱛᱤ ᱠᱚᱨᱮ ᱢᱮᱱᱟᱜ ᱠᱚᱣᱟ, ᱯᱚᱞᱤᱴᱤᱠᱟᱞ ᱞᱤᱰᱟᱨ ᱢᱮᱱᱟᱜ ᱠᱚ ᱛᱟᱵᱚᱣᱟ, ᱩᱱᱠᱩ ᱠᱚ ᱯᱟᱞᱮ ᱟᱹᱞᱤᱧ ᱢᱤᱢᱤᱫ ᱫᱷᱟᱣ ᱱᱚᱝᱠᱟ ᱞᱤᱧ ᱵᱩᱡᱷᱟᱹᱣᱟ ᱡᱮ ᱟᱠᱚ ᱠᱚᱦᱚᱸ ᱢᱟᱱᱮ ᱩᱪᱤᱛ ᱡᱟᱭᱜᱟ ᱨᱮ ᱱᱚᱣᱟ ᱠᱟᱛᱷᱟ ᱠᱚᱠᱚ ᱨᱟᱠᱟᱵ ᱟᱠᱟᱫᱼᱟ ᱪᱮ ᱵᱟᱝᱟ, ᱚᱱᱟ ᱦᱚᱸ ᱠᱟᱹᱴᱤᱡ ᱥᱚᱱᱫᱮᱦᱚ ᱞᱤᱧ ᱵᱩᱡᱷᱟᱹᱣᱮᱫᱼᱟ᱾ ᱪᱮᱫᱟᱜ ᱪᱮ ᱱᱚᱣᱟ ᱫᱚᱵᱚᱱ ᱵᱟᱰᱟᱭ ᱜᱮᱭᱟ, ᱟᱵᱚ ᱴᱨᱟᱭᱵᱟᱞ ᱠᱚ ᱵᱟᱠᱷᱨᱟ ᱟᱹᱰᱤᱜᱟᱱ ᱥᱠᱤᱢ ᱢᱮᱱᱟᱜᱼᱟ, ᱤᱠᱷᱟᱹᱱ ᱚᱱᱟ ᱥᱠᱤᱢ ᱫᱚ ᱚᱠᱚᱭ ᱟᱹᱜᱩᱣᱟᱵᱚᱱᱟ? ᱡᱩᱫᱤ ᱟᱵᱚᱨᱮᱱ ᱞᱤᱰᱟᱨ ᱡᱟᱭᱜᱟ ᱡᱟᱭᱜᱟ ᱨᱮ ᱚᱱᱟ ᱠᱚᱨᱮᱱᱟᱜ ᱰᱤᱢᱟᱱᱰ ᱠᱚ ᱫᱚᱦᱚᱭᱟ, ᱩᱱᱠᱩ ᱦᱚᱸᱠᱚ ᱢᱮᱱᱟ ᱡᱮ ᱱᱚᱣᱟ ᱠᱟᱞᱪᱟᱨ ᱟᱨ ᱴᱨᱟᱰᱤᱥᱚᱱ ᱵᱟᱧᱪᱟᱣ ᱫᱚᱦᱚ ᱞᱟᱹᱜᱤᱫ ᱛᱮ ᱱᱚᱣᱟ ᱠᱚᱦᱚᱸ ᱱᱩᱠᱩ ᱠᱚ ᱞᱟᱹᱠᱛᱤᱜ ᱠᱟᱱᱟ ᱢᱮᱱᱛᱮ᱾ ᱛᱚᱵᱮ ᱩᱱᱠᱩ ᱠᱚ ᱜᱚᱲᱚ ᱡᱩᱫᱤ ᱠᱚ ᱪᱟᱞ ᱟᱵᱚᱱᱟ, ᱯᱟᱞᱮ ᱱᱚᱣᱟ ᱠᱚ ᱠᱟᱛᱷᱟ ᱫᱚ ᱜᱟᱱᱚᱜᱼᱟ ᱢᱮᱱᱛᱮ ᱟᱹᱞᱤᱧᱟᱜ ᱩᱭᱦᱟᱹᱨ ᱦᱤᱡᱩᱜ ᱠᱟᱱᱟ᱾ ᱟᱪᱪᱷᱟ, ᱱᱩᱠᱩ ᱡᱟᱦᱟᱸ ᱛᱤᱱᱟᱹᱜ ᱯᱷᱤᱞᱢ ᱜᱟᱶᱛᱟ ᱠᱚ ᱢᱮᱱᱟᱜ ᱠᱚᱣᱟ, ᱱᱩᱠᱩ ᱱᱚᱝᱠᱟ ᱢᱤᱢᱤᱫᱴᱟᱝ ᱯᱷᱤᱞᱢ ᱯᱷᱮᱥᱴᱤᱵᱷᱟᱞ ᱵᱟᱫ ᱟᱨ ᱮᱴᱟᱜ ᱡᱚᱢᱤᱱ ᱨᱮ ᱵᱟᱝᱢᱟ ᱯᱨᱚᱰᱭᱩᱥᱚᱨ ᱠᱚ ᱵᱟᱧᱪᱟᱣ ᱞᱟᱹᱜᱤᱫ ᱪᱮ ᱠᱚᱲᱟᱠᱟᱨ ᱠᱚ ᱵᱟᱧᱪᱟᱣ ᱞᱟᱹᱜᱤᱫ ᱪᱮ ᱟᱨ ᱮᱢᱟᱱ ᱠᱚ ᱠᱟᱹᱢᱤ ᱦᱚᱨᱟ, ᱴᱮᱠᱱᱤᱥᱤᱭᱟᱱ ᱠᱚ ᱪᱮᱫ ᱞᱮᱠᱟ ᱱᱟᱣᱟ ᱱᱟᱣᱟ ᱴᱮᱠᱱᱳᱞᱚᱡᱤ ᱠᱚ ᱦᱟᱛᱟᱣᱟ, ᱚᱱᱟ ᱤᱫᱤ ᱠᱟᱛᱮ ᱯᱷᱤᱞᱰ ᱨᱮ ᱵᱟᱠᱚ ᱠᱟᱹᱢᱤ ᱠᱟᱱᱟ, ᱚᱱᱟ ᱤᱫᱤ ᱠᱟᱛᱮ ᱪᱮᱫ ᱵᱤᱱ ᱢᱮᱱᱟ? ᱱᱚᱰᱮ ᱱᱚᱝᱠᱟᱜ ᱠᱟᱱᱟ, ᱱᱩᱠᱩ ᱡᱟᱦᱟᱸ ᱛᱤᱱᱟᱹᱜ ᱜᱮ ᱢᱤᱫᱴᱟᱝ ᱴᱮᱠᱱᱤᱠᱮᱞ ᱜᱨᱩᱯ ᱠᱚ ᱛᱟᱦᱮᱱ ᱠᱟᱱᱟ, ᱞᱟᱹᱭ ᱜᱟᱱᱚᱜᱼᱟ ᱟᱹᱰᱤ ᱠᱚᱢ ᱴᱨᱮᱱᱰ ᱴᱮᱠᱱᱤᱥᱤᱭᱟᱱ ᱠᱚ ᱛᱟᱦᱮᱱ ᱠᱟᱱᱟ, ᱟᱹᱰᱤ ᱠᱚᱢ, ᱞᱮᱠᱷᱟ ᱨᱮ ᱟᱹᱰᱤ ᱠᱚᱢ ᱠᱚ ᱦᱤᱡᱩᱜᱼᱟ᱾ ᱛᱤᱱ ᱵᱷᱳᱨ ᱛᱮ ᱩᱱᱠᱩ ᱱᱟᱦᱟᱜ ᱰᱟᱭᱨᱮᱠᱥᱚᱱ ᱦᱩᱭᱮᱱ, ᱮᱰᱤᱴᱤᱝ ᱦᱩᱭᱮᱱ, ᱥᱠᱨᱤᱯᱴ ᱨᱟᱭᱴᱤᱝ ᱦᱩᱭᱮᱱ, ᱡᱟᱦᱟᱱᱟᱜ ᱧᱚᱜ ᱰᱤᱯᱷᱟᱨᱮᱱᱴ ᱡᱟᱦᱟᱸ ᱡᱤᱱᱤᱥ ᱛᱟᱦᱮᱱ ᱠᱟᱱᱟ, ᱚᱱᱟ ᱠᱚ ᱟᱵᱚ ᱯᱨᱚᱯᱷᱮᱥᱚᱱᱟᱞᱤ ᱛᱤᱱ ᱵᱷᱳᱨ ᱵᱟᱵᱚᱱ ᱥᱟᱢᱴᱟᱣ ᱟᱠᱟᱫᱼᱟ, ᱪᱮᱫ ᱟᱠᱟᱱᱟ ᱵᱚᱱ, ᱩᱱ ᱵᱷᱳᱨ ᱛᱮ ᱟᱵᱚᱣᱟᱜ ᱯᱷᱤᱞᱢ ᱫᱚ ᱵᱮᱥ ᱥᱟᱺᱦᱤᱡ ᱛᱮᱫᱚ ᱵᱟᱵᱚᱱ ᱵᱮᱱᱟᱣ ᱫᱟᱲᱮᱭᱟᱜᱼᱟ᱾ ᱯᱷᱤᱞᱢ ᱫᱚᱵᱚᱱ ᱵᱮᱱᱟᱣᱟ, ᱤᱠᱷᱟᱹᱱ ᱚᱱᱟ ᱵᱮᱥ ᱥᱟᱺᱦᱤᱡ ᱛᱮᱫᱚ ᱵᱟᱵᱚᱱ ᱵᱮᱱᱟᱣ ᱫᱟᱲᱮᱭᱟᱜᱼᱟ᱾ ᱛᱚ ᱚᱱᱟ ᱠᱚ ᱞᱟᱹᱜᱤᱫ ᱛᱮᱫᱚ ᱟᱹᱰᱤᱜᱟᱱ ᱞᱟᱹᱠᱛᱤᱜ ᱠᱟᱱᱟ ᱡᱮ ᱟᱵᱚ ᱚᱱᱟ ᱠᱚᱵᱚᱱ ᱪᱮᱫᱚᱜ ᱢᱟ, ᱯᱟᱲᱦᱟᱜ ᱢᱟᱵᱚᱱ, ᱳᱣᱟᱨᱠᱥᱚᱯ ᱵᱚᱱ ᱮᱴᱮᱱ ᱢᱟ, ᱥᱮᱢᱤᱱᱟᱨ ᱵᱚᱱ ᱮᱴᱮᱱ ᱢᱟ, ᱢᱟᱥᱴᱟᱨ ᱠᱞᱟᱥ ᱵᱚᱱ ᱡᱚᱭᱮᱱ ᱢᱟ᱾ ᱱᱚᱣᱟ ᱠᱚᱫᱚ ᱰᱮᱯᱷᱤᱱᱮᱴᱞᱤ ᱱᱚᱣᱟ ᱞᱟᱹᱜᱤᱫ ᱛᱮ ᱦᱚᱨᱮ ᱫᱮᱠᱷᱟᱣᱟ᱾ ᱡᱷᱟᱲᱠᱷᱚᱸᱰ ᱨᱮ ᱡᱷᱟᱲᱠᱷᱚᱸᱰ ᱥᱚᱨᱠᱟᱨ ᱥᱟᱱᱛᱟᱲ ᱯᱷᱤᱞᱢ ᱪᱚᱴ ᱨᱮ ᱥᱟᱵᱥᱤᱰᱤ ᱠᱚ ᱮᱢᱟᱱ ᱠᱚᱭ ᱟᱲᱟᱜ ᱠᱮᱜᱼᱟ᱾ ᱟᱹᱵᱤᱱ ᱡᱮᱦᱮᱛᱩ ᱵᱤᱱ ᱳᱰᱤᱥᱟ ᱨᱮᱱ ᱠᱟᱱᱟ ᱵᱤᱱ, ᱳᱰᱤᱥᱟ ᱥᱚᱨᱠᱟᱨ ᱱᱤᱛ ᱫᱷᱟᱹᱨᱤᱡ ᱛᱮ ᱚᱱᱟ ᱪᱚᱴ ᱨᱮ ᱟᱵᱚ ᱥᱟᱱᱛᱟᱲ ᱯᱷᱤᱞᱢ ᱪᱚᱴ ᱨᱮ ᱪᱮᱫ ᱦᱚᱸ ᱟᱹᱣᱨᱤ ᱠᱟᱹᱢᱤᱭᱟ, ᱚᱱᱟ ᱤᱫᱤ ᱠᱟᱛᱮ ᱪᱮᱫ ᱵᱤᱱ ᱞᱟᱹᱭᱟ? ᱧᱮᱞ ᱵᱤᱱ, ᱱᱚᱣᱟ ᱫᱚ ᱢᱤᱫᱴᱟᱝ ᱥᱟᱫᱷᱟᱨᱚᱱ ᱠᱟᱛᱷᱟ, ᱡᱚᱛᱚ ᱜᱮᱵᱚᱱ ᱵᱟᱲᱟᱭᱟ᱾ ᱜᱤᱫᱽᱨᱟᱹ ᱡᱩᱫᱤ ᱵᱟᱭ ᱨᱟᱜᱮᱫ ᱠᱷᱟᱱ ᱫᱚ ᱟᱭᱳ ᱫᱚ ᱡᱚᱢ ᱫᱚ ᱱᱟᱦᱟᱜ, ᱟᱭᱳ ᱫᱚᱭ ᱠᱟᱹᱢᱤ ᱡᱚᱝ ᱠᱟᱱᱟ, ᱩᱱᱤ ᱫᱚ ᱡᱚᱢᱟᱜ ᱫᱚ ᱱᱟᱦᱟᱜ ᱵᱟᱭ ᱮᱢᱚᱜ ᱠᱟᱱᱟ᱾ ᱟᱹᱞᱤᱧ ᱢᱟ ᱱᱚᱣᱟ ᱞᱤᱧ ᱵᱷᱟᱹᱵᱤᱭᱟ, ᱯᱟᱞᱮ ᱟᱵᱚ ᱵᱟᱵᱚᱱ ᱨᱟᱜ ᱟᱠᱟᱜᱼᱟ, ᱵᱟᱵᱚᱱ ᱨᱟᱜ ᱟᱠᱟᱜᱼᱟ᱾ ᱟᱨ ᱡᱩᱫᱤ ᱵᱚᱱ ᱨᱟᱜᱽ ᱠᱷᱟᱱ ᱫᱚ ᱡᱚᱢᱟᱜ ᱫᱚ ᱯᱟᱞᱮ ᱠᱚ ᱥᱩᱨᱟᱵᱚᱱ ᱜᱮᱭᱟ, ᱯᱟᱞᱮ ᱠᱚ ᱮᱢᱟᱵᱚᱱ ᱜᱮᱭᱟ᱾ ᱟᱨ ᱵᱟᱝ ᱫᱚ ᱜᱤᱫᱽᱨᱟᱹᱭ ᱨᱟᱜᱽ ᱠᱷᱟᱱ ᱫᱚ ᱥᱩᱨ ᱠᱚᱨᱮᱱ ᱟᱰᱮ ᱯᱟᱥᱮ ᱦᱚᱲ ᱠᱚ ᱢᱮᱱᱟ, "ᱚᱠᱟᱭᱮᱱᱟ ᱠᱚ ᱱᱩᱠᱩ ᱚᱲᱟᱜ ᱦᱚᱲ ᱫᱚ, ᱪᱮᱫᱟᱜ ᱵᱟᱠᱚ ᱮᱢᱟ ᱠᱚ ᱠᱟᱱᱟ?" ᱛᱚ ᱟᱵᱚ ᱢᱟ ᱟᱵᱚ ᱛᱮᱜᱮ ᱟᱵᱚᱣᱟᱜ ᱠᱟᱛᱷᱟ ᱥᱚᱨᱠᱟᱨ ᱴᱷᱮᱱ ᱯᱟᱞᱮ ᱵᱟᱵᱚᱱ ᱥᱮᱴᱮᱨ ᱫᱟᱲᱮ ᱟᱠᱟᱫᱼᱟ, ᱥᱚᱨᱠᱟᱨ ᱫᱚ ᱪᱮᱫᱟᱜ ᱵᱤᱱ ᱫᱩᱥᱤᱭᱮᱭᱟ? ᱮᱱᱠᱷᱟᱱ ᱛᱚ ᱟᱵᱚ ᱡᱟᱦᱟᱸ ᱛᱤᱱᱟᱹᱜ ᱜᱟᱶᱛᱟ ᱠᱚ ᱢᱮᱱᱟᱜ ᱵᱚᱱᱟ ᱳᱰᱤᱥᱟ ᱨᱮ, ᱩᱱᱠᱩ ᱥᱚᱨᱠᱟᱨ ᱴᱷᱮᱱ ᱱᱚᱣᱟ ᱠᱟᱛᱷᱟ ᱵᱟᱝ ᱠᱚ ᱥᱮᱴᱮᱨ ᱟᱠᱟᱫᱼᱟ, ᱚᱱᱟ ᱠᱷᱟᱹᱛᱤᱨ ᱛᱮ ᱟᱵᱚ ᱱᱤᱛ ᱫᱷᱟᱹᱨᱤᱡ ᱛᱮ ᱡᱩᱲᱩ ᱵᱟᱠᱚ ᱮᱢ ᱟᱠᱟᱫ ᱵᱚᱱᱟ᱾ ᱱᱚᱣᱟ ᱫᱚ ᱱᱟᱦᱟᱜ ᱪᱮᱫ ᱦᱩᱭ ᱟᱠᱟᱱᱟ, ᱮᱠᱡᱟᱠᱴᱞᱤ ᱫᱚ ᱱᱟᱦᱟᱜ ᱵᱟᱹᱞᱤᱧ ᱞᱟᱹᱭᱟ ᱡᱮ ᱱᱚᱣᱟ ᱜᱮ ᱦᱩᱭ ᱟᱠᱟᱱᱟ᱾ ᱤᱠᱷᱟᱹᱱ ᱱᱚᱣᱟ ᱫᱚ ᱯᱚᱥᱤᱵᱤᱞᱤᱴᱤ ᱢᱮᱱᱟᱜᱼᱟ ᱡᱮ ᱯᱟᱞᱮ ᱱᱚᱝᱠᱟ ᱫᱚ ᱯᱟᱞᱮ ᱵᱟᱵᱚᱱ, ᱚᱱᱠᱟ ᱥᱟᱯᱲᱟᱣ ᱠᱟᱛᱮ ᱟᱵᱚ ᱵᱟᱵᱚᱱ ᱥᱮᱴᱮᱨ ᱟᱠᱟᱱᱟ ᱟᱨ ᱵᱟᱵᱚᱱ ᱠᱟᱹᱢᱤ ᱟᱠᱟᱫᱼᱟ᱾ ᱟᱨ ᱢᱤᱫ ᱫᱷᱟᱣ ᱱᱚᱣᱟ ᱫᱚ ᱥᱟᱹᱨᱤ ᱠᱟᱛᱷᱟ ᱠᱟᱱᱟ, ᱠᱟᱹᱢᱤ ᱪᱷᱩᱴᱟᱹᱣ ᱞᱮᱱᱠᱷᱟᱱ ᱫᱚ ᱠᱟᱹᱢᱤ ᱫᱚ ᱥᱟᱹᱛᱚᱜ ᱜᱮᱭᱟ ᱟᱨ ᱠᱟᱹᱢᱤ ᱨᱮᱱᱟᱜ ᱨᱮᱡᱟᱞᱴ ᱦᱚᱸ ᱦᱤᱡᱩᱜ ᱜᱮᱭᱟ᱾ ᱤᱠᱷᱟᱹᱱ ᱦᱩᱭ ᱫᱟᱲᱮᱭᱟᱜᱼᱟ ᱡᱮ ᱠᱟᱹᱢᱤ ᱡᱩᱫᱤ ᱴᱷᱤᱠ ᱫᱷᱟᱨᱟ ᱨᱮ ᱵᱟᱝ ᱠᱟᱹᱢᱤᱜ ᱠᱟᱱᱟ, ᱚᱱᱟ ᱫᱚ ᱞᱮᱴᱮᱜᱼᱟ, ᱴᱟᱭᱤᱢᱮ ᱦᱟᱛᱟᱣᱟ᱾ ᱤᱠᱷᱟᱹᱱ ᱡᱩᱫᱤ ᱟᱵᱚ ᱪᱷᱩᱴᱟᱹᱜ ᱟᱵᱚᱱ ᱠᱟᱹᱢᱤ ᱨᱮ ᱫᱤᱥ ᱦᱩᱫᱤᱥ ᱫᱚᱦᱚ ᱠᱟᱛᱮ, ᱛᱚᱵᱮ ᱥᱟᱠᱥᱮᱥ ᱫᱚ ᱧᱟᱢᱚᱜ ᱜᱮᱭᱟ᱾ ᱢᱤᱫ ᱫᱤᱱ ᱨᱮ ᱵᱟᱝᱟ, ᱱᱟᱥᱮᱱᱟᱜ ᱰᱤᱞᱮᱜᱼᱟ, ᱤᱠᱷᱟᱹᱱ ᱧᱟᱢ ᱫᱚ ᱧᱟᱢᱚᱜ ᱜᱮᱭᱟ᱾ ᱱᱤᱛᱚᱜ ᱡᱟᱦᱟᱸ ᱛᱤᱱᱟᱹᱜ ᱟᱞᱵᱚᱢ ᱯᱷᱤᱞᱢ ᱦᱤᱡᱩᱜ ᱠᱟᱱᱟ, ᱟᱞᱵᱚᱢ ᱯᱷᱤᱞᱢ ᱫᱚ ᱢᱤᱫᱴᱟᱝ ᱥᱚᱢᱟᱡᱽ ᱨᱮᱭᱟᱜ, ᱥᱟᱶᱛᱟ ᱨᱮᱭᱟᱜ ᱟᱹᱨᱥᱤ ᱠᱟᱱᱟ᱾ ᱱᱤᱛᱚᱜ ᱡᱟᱦᱟᱸ ᱛᱤᱱᱟᱹᱜ ᱦᱤᱡᱩᱜ ᱠᱟᱱᱟ, ᱚᱱᱟ ᱵᱮᱵᱟᱹᱲᱤᱡ ᱞᱮᱠᱟ ᱥᱚᱢᱟᱡᱽ ᱮᱴᱟᱜ ᱥᱮᱫ ᱠᱚ ᱟᱹᱭᱩᱨᱮᱫ ᱠᱚᱣᱟ, ᱚᱱᱠᱟᱱ ᱯᱷᱤᱞᱢ ᱠᱚ ᱦᱤᱡᱩᱜ ᱠᱟᱱᱟ ᱪᱮ ᱟᱞᱵᱚᱢ ᱠᱚ ᱦᱤᱡᱩᱜ ᱠᱟᱱᱟ, ᱚᱱᱟ ᱤᱫᱤ ᱠᱟᱛᱮ ᱪᱮᱫ ᱵᱤᱱ ᱞᱟᱹᱭᱟ? ᱱᱚᱰᱮ ᱧᱮᱞ ᱵᱤᱱ, ᱢᱤᱫᱴᱟᱝ ᱠᱟᱛᱷᱟ ᱞᱤᱧ ᱞᱟᱹᱭᱟ, ᱡᱟᱦᱟᱸᱭ ᱡᱟᱦᱟᱱᱟᱜ ᱠᱚ ᱠᱟᱹᱢᱤ ᱠᱟᱱᱟ, ᱚᱱᱟ ᱫᱚ ᱱᱟᱦᱟᱜ ᱠᱟᱹᱢᱤ ᱯᱩᱨᱟᱹᱣ ᱠᱟᱛᱮ ᱱᱟᱦᱟᱜ ᱦᱚᱲ ᱠᱚ ᱧᱮᱞᱮᱜᱼᱟ, ᱪᱮᱫ ᱮ ᱠᱟᱹᱢᱤ ᱠᱮᱜᱼᱟ ᱢᱮᱱᱛᱮ᱾ ᱛᱤᱱ ᱨᱮ ᱱᱟᱦᱟᱜ ᱨᱤᱞᱤᱡᱚᱜ ᱠᱟᱱᱟ, ᱚᱱᱟ ᱫᱚ ᱰᱤᱡᱤᱴᱟᱞ ᱢᱤᱰᱤᱭᱟ ᱨᱮᱜᱮ ᱱᱟᱦᱟᱜ ᱨᱤᱞᱤᱡᱚᱜ ᱠᱟᱱᱟ, ᱢᱚᱨ ᱚᱨ ᱞᱮᱥ ᱟᱵᱚ ᱡᱟᱦᱟᱸ ᱵᱚᱱ ᱢᱮᱱ ᱠᱷᱟᱱ ᱫᱚ ᱟᱞᱵᱚᱢ ᱠᱚᱫᱚ ᱱᱟᱦᱟᱜ ᱛᱤᱱ ᱨᱮ ᱨᱤᱞᱤᱡᱚᱜ ᱠᱟᱱᱟ, ᱩᱱ ᱡᱚᱦᱚᱜ ᱱᱟᱦᱟᱜ ᱵᱚᱱ ᱵᱟᱲᱟᱭᱟ ᱡᱮ ᱱᱚᱰᱮ ᱫᱚ ᱪᱮᱫ ᱠᱚ ᱠᱟᱹᱢᱤ ᱟᱠᱟᱫᱼᱟ ᱢᱮᱱᱛᱮ᱾ ᱩᱱ ᱛᱮᱫᱚ ᱱᱟᱦᱟᱜ ᱡᱷᱚᱛᱚᱣᱟᱜ ᱠᱚ ᱦᱩᱭ ᱟᱠᱟᱫᱼᱟ, ᱟᱹᱰᱤ ᱰᱷᱮᱨ ᱵᱟᱡᱮᱴ ᱦᱚᱸᱠᱚ ᱠᱷᱚᱨᱪᱚ ᱟᱠᱟᱫᱼᱟ᱾ ᱚᱸᱰᱮ ᱫᱚ ᱥᱮᱨᱮᱧ ᱵᱚᱱ ᱟᱸᱡᱚᱢᱮᱫ ᱛᱟᱵᱚᱱᱟ, ᱪᱮᱫ ᱠᱚᱠᱚ ᱨᱚᱲ ᱠᱮᱜᱼᱟ, ᱱᱚᱝᱠᱟᱱᱟᱜ ᱢᱟ ᱟᱸᱡᱚᱢ ᱠᱚ, ᱚᱲᱟᱜ ᱠᱚᱨᱮ ᱟᱸᱡᱚᱢ ᱠᱚᱢᱟ ᱠᱟᱹᱴᱤᱡ ᱥᱩᱵᱩᱲ ᱜᱮ ᱵᱟᱭ ᱵᱩᱡᱷᱟᱹᱜ ᱠᱟᱱᱟ᱾ ᱟᱨ ᱵᱷᱤᱡᱩᱣᱟᱞ ᱠᱚᱦᱚᱸ ᱧᱮᱞ ᱠᱟᱛᱮ ᱵᱚᱱ ᱧᱮᱞᱮᱜᱼᱟ ᱡᱮ ᱱᱚᱰᱮ ᱫᱚ ᱪᱮᱫ ᱠᱚᱠᱚ ᱫᱮᱠᱷᱟᱣ ᱠᱮᱜᱼᱟ, ᱱᱚᱣᱟ ᱠᱚᱢᱟ ᱵᱚᱭᱦᱟ ᱠᱚ, ᱟᱭᱳᱼᱵᱟᱵᱟ ᱠᱚ ᱢᱤᱫ ᱴᱷᱮᱱ ᱫᱩᱲᱩᱵ ᱠᱟᱛᱮ ᱧᱮᱞ ᱞᱮᱠᱷᱟᱱ ᱨᱟᱹᱥᱠᱟᱹ ᱜᱮ ᱵᱟᱝ ᱵᱩᱡᱷᱟᱹᱜ ᱠᱟᱱᱟ᱾ ᱛᱚ ᱱᱚᱰᱮ ᱯᱷᱤᱞᱢ ᱦᱚᱸ ᱠᱤᱪᱷᱩ ᱡᱟᱭᱜᱟ ᱨᱮ ᱱᱚᱝᱠᱟ ᱦᱚᱸ ᱦᱩᱭᱩᱜ ᱠᱟᱱᱟ ᱡᱮ ᱟᱵᱚ ᱵᱟᱵᱚᱱ ᱥᱮᱱᱥᱚᱨ ᱞᱮᱠᱷᱟᱱ ᱚᱱᱟ ᱡᱤᱱᱤᱥ ᱨᱮᱱᱟᱜ ᱢᱟᱱᱮ ᱥᱚᱲᱚᱢ ᱥᱟᱺᱦᱤᱡ ᱟᱨ ᱵᱟᱠᱚ ᱢᱮᱱᱟ ᱥᱮ ᱥᱤᱵᱤᱞ ᱥᱟᱺᱦᱤᱡ ᱚᱱᱟ ᱡᱤᱱᱤᱥ ᱵᱟᱵᱚᱱ ᱫᱚᱦᱚ ᱫᱟᱲᱮᱭᱟᱜ ᱠᱟᱱᱟ᱾ ᱚᱠᱚᱭ ᱠᱚ ᱟᱺᱜᱤᱵᱷᱟᱨ ᱛᱟᱦᱮᱱᱟ, ᱱᱩᱠᱩ ᱜᱟᱶᱛᱟ ᱠᱚ ᱪᱮ ᱟᱨ ᱚᱠᱚᱭᱟᱜ ᱡᱮ ᱱᱚᱣᱟ ᱵᱮᱥ ᱡᱤᱱᱤᱥᱴᱟ ᱟᱵᱚ ᱫᱤᱥᱚᱢ ᱦᱚᱲ ᱴᱷᱮᱱ ᱥᱟᱢᱟᱝ ᱞᱟᱹᱜᱤᱫ ᱥᱮᱱᱥᱚᱨᱤᱝ ᱪᱮ ᱮᱢᱟᱱ ᱵᱮᱵᱚᱥᱛᱷᱟ ᱚᱠᱚᱭ ᱟᱺᱜᱤᱵᱷᱟᱨ? ᱧᱮᱞ ᱵᱤᱱ, ᱥᱮᱱᱥᱚᱨ ᱠᱟᱛᱷᱟ ᱵᱤᱱ ᱢᱮᱱ ᱠᱷᱟᱱ ᱫᱚ ᱱᱚᱣᱟ ᱫᱚ ᱯᱨᱚᱰᱟᱠᱥᱚᱱ ᱦᱟᱣᱩᱥ ᱟᱜ ᱨᱮᱥᱯᱚᱱᱥᱤᱵᱤᱞᱤᱴᱤ ᱠᱟᱱᱟ᱾ ᱟᱨ ᱡᱩᱫᱤ ᱜᱨᱳᱛᱷ ᱠᱟᱛᱷᱟ ᱵᱚᱱ ᱢᱮᱱ ᱠᱷᱟᱱ ᱫᱚ ᱱᱚᱣᱟ ᱫᱚ ᱟᱵᱚ ᱡᱷᱚᱛᱚ ᱦᱚᱲᱟᱜ ᱨᱮᱥᱯᱚᱱᱥᱤᱵᱤᱞᱤᱴᱤ ᱠᱟᱱᱟ᱾ ᱟᱹᱞᱤᱧ ᱱᱚᱰᱮ ᱫᱚ ᱯᱨᱚᱰᱭᱩᱥᱚᱨ ᱵᱟᱹᱞᱤᱧ ᱢᱮᱛᱟᱭᱟ ᱨᱮᱥᱯᱚᱱᱥᱤᱵᱚᱞ ᱠᱤ ᱰᱟᱭᱨᱮᱠᱴᱚᱨ ᱵᱟᱹᱞᱤᱧ ᱢᱮᱛᱟᱭᱟ, ᱩᱱᱠᱩ ᱫᱚ ᱵᱟᱝᱟ᱾ ᱩᱱᱠᱩ ᱫᱚ ᱢᱤᱫᱴᱟᱝ ᱯᱨᱚᱰᱟᱠᱴ ᱠᱚ ᱮᱢᱚᱜ ᱠᱟᱱᱟ᱾ ᱛᱤᱱ ᱵᱷᱳᱨ ᱟᱵᱚᱨᱮᱱ ᱚᱰᱤᱭᱮᱱᱥ ᱚᱱᱟ ᱨᱮᱱᱟᱜ ᱥᱤᱵᱤᱞ ᱵᱟᱠᱚ ᱴᱷᱤᱠᱟᱹ ᱟᱠᱟᱫᱼᱟ, ᱚᱱᱟ ᱪᱮᱛᱟᱱ ᱨᱮ ᱫᱩᱞᱟᱹᱲ ᱵᱟᱠᱚ ᱟᱹᱜᱩ ᱟᱠᱟᱫᱼᱟ, ᱟᱵᱚᱣᱟᱜ ᱯᱷᱤᱞᱢ ᱯᱚᱨᱫᱟ ᱨᱮ ᱧᱮᱞ ᱨᱮᱱᱟᱜ ᱤᱱᱴᱟᱨᱮᱥᱴ ᱵᱟᱠᱚ ᱫᱚᱦᱚ ᱟᱠᱟᱫᱼᱟ, ᱩᱱ ᱵᱷᱳᱨ ᱫᱚ ᱱᱚᱣᱟ ᱡᱤᱱᱤᱥ ᱫᱚ ᱵᱟᱵᱚᱱ ᱨᱟᱠᱟᱵ ᱫᱟᱲᱮᱭᱟᱜ ᱜᱮᱭᱟ᱾ ᱟᱨ ᱫᱩᱥᱤ ᱫᱚ ᱚᱠᱚᱭ ᱢᱤᱫ ᱦᱚᱲ ᱫᱚᱵᱚᱱ ᱵᱟᱝ ᱠᱟᱱᱟ, ᱟᱵᱚ ᱡᱷᱚᱛᱚ ᱜᱮ ᱫᱩᱥᱤ ᱠᱟᱱᱟ ᱵᱚᱱ᱾